ᱥᱟᱱᱟᱢ ᱠᱚ ᱡᱚᱦᱟᱨ, ᱟᱨ ᱢᱤᱫᱴᱤᱡ ᱱᱟᱣᱟ ᱵᱷᱤᱰᱤᱭᱳ ᱟᱯᱮ ᱡᱷᱚᱛᱚ ᱠᱚ ᱮᱞᱠᱟᱢ᱾ ᱤᱧ ᱜᱮ ᱥᱩᱱᱤᱞ ᱟᱨ ᱧᱮᱞᱮᱫ ᱛᱤᱧᱟᱹ ᱯᱮ ᱟᱵᱚᱣᱟᱜ ᱱᱚᱣᱟ ᱟᱯᱱᱟᱨ ᱪᱮᱱᱮᱞ ᱥᱟᱱᱛᱟᱞᱤ ᱴᱤᱯᱥ᱾ ᱯᱷᱨᱮᱱᱰ ᱠᱚ, ᱢᱤᱫᱴᱤᱡ ᱯᱞᱟᱴᱯᱷᱚᱨᱢ ᱜᱮ ᱥᱟᱵ ᱫᱚᱦᱚ ᱞᱮᱠᱟᱱᱟᱜ ᱵᱟᱝ ᱠᱟᱱᱟ, ᱢᱤᱫᱴᱤᱡ ᱯᱞᱟᱴᱯᱷᱚᱨᱢ ᱥᱟᱶᱛᱮ ᱟᱨᱚ ᱟᱭᱢᱟ ᱡᱟᱦᱟᱸ ᱛᱤᱱᱟᱹᱜ ᱜᱮ ᱯᱞᱟᱴᱯᱷᱚᱨᱢ ᱢᱮᱱᱟᱜᱼᱟ, ᱤᱱᱟᱹ ᱯᱞᱟᱴᱯᱷᱚᱨᱢ ᱠᱚᱨᱮ ᱥᱟᱵ ᱫᱚᱦᱚᱭᱟ ᱵᱚ᱾ ᱟᱨ ᱤᱱᱟᱹ ᱠᱷᱟᱹᱛᱤᱨ ᱛᱮ ᱤᱧ ᱟᱯᱮᱧ ᱥᱟᱡᱮᱥᱴ ᱮᱫ ᱯᱮᱭᱟ ᱡᱮ ᱢᱤᱫᱴᱤᱡ ᱯᱞᱟᱴᱯᱷᱚᱨᱢ ᱥᱟᱶᱛᱮ ᱟᱨᱚ ᱡᱟᱦᱟᱸ ᱛᱤᱱᱟᱹᱜ ᱜᱮ ᱯᱞᱟᱴᱯᱷᱚᱨᱢ ᱢᱮᱱᱟᱜᱼᱟ, ᱥᱳᱥᱟᱞ ᱢᱤᱰᱤᱭᱟ ᱯᱞᱟᱴᱯᱷᱚᱨᱢ, ᱱᱚᱣᱟ ᱠᱚᱨᱮ ᱦᱚᱸ ᱮᱠᱴᱤᱵᱷ ᱛᱟᱦᱮᱸ ᱫᱚᱨᱠᱟᱨ᱾ ᱟᱨ ᱡᱟᱦᱟᱸ ᱛᱤᱱᱟᱹᱜ ᱜᱮ ᱤᱱᱠᱚᱢ ᱥᱳᱥᱟᱞ ᱢᱤᱰᱤᱭᱟ ᱯᱞᱟᱴᱯᱷᱚᱨᱢ ᱢᱮᱱᱟᱜᱼᱟ, ᱱᱚᱣᱟ ᱨᱮᱦᱚᱸ ᱮᱠᱴᱤᱵᱷ ᱛᱟᱦᱮᱸ ᱫᱚᱨᱠᱟᱨ ᱜᱮ ᱠᱟᱱᱟ᱾ ᱪᱮᱫᱟᱜ ᱥᱮ ᱵᱩᱡᱽ ᱫᱟᱲᱮᱭᱟᱜ ᱠᱟᱱ ᱜᱮᱭᱟ ᱯᱮ, ᱱᱤᱛᱚᱜ ᱥᱳᱥᱟᱞ ᱢᱤᱰᱤᱭᱟ ᱯᱞᱟᱴᱯᱷᱚᱨᱢ ᱨᱮ ᱡᱟᱦᱟᱸᱴᱟᱜ ᱜᱮᱢ ᱠᱚᱨᱟᱣᱟ, ᱱᱚᱣᱟ ᱜᱮ ᱦᱩᱭᱩᱜ ᱠᱟᱱᱟ᱾ ᱛᱚ ᱚᱱᱟ ᱠᱷᱟᱹᱛᱤᱨ ᱛᱮ ᱥᱳᱥᱟᱞ ᱢᱤᱰᱤᱭᱟ ᱯᱞᱟᱴᱯᱷᱚᱨᱢ ᱨᱮ ᱮᱠᱴᱤᱵᱷ ᱛᱟᱦᱮᱸ ᱜᱮ ᱫᱚᱨᱠᱟᱨ ᱠᱟᱱᱟ᱾ ᱱᱤᱛᱚᱜ ᱤᱭᱩᱴᱩᱵᱽ ᱯᱞᱟᱴᱯᱷᱚᱨᱢ ᱨᱮ ᱡᱮᱨᱚᱠᱚᱢ ᱮᱠᱴᱤᱵᱷ ᱢᱮᱱᱟᱜ ᱯᱮᱭᱟ, ᱤᱱᱠᱟᱹ ᱜᱮ ᱟᱨᱚ ᱮᱴᱟᱜ ᱯᱞᱟᱴᱯᱷᱚᱨᱢ ᱠᱚᱨᱮ ᱮᱠᱴᱤᱵᱷ ᱛᱟᱦᱮᱱ ᱯᱮ᱾ ᱟᱨ ᱪᱮᱫᱟᱜ ᱤᱧ ᱞᱟᱹᱭ ᱟᱯᱮ ᱠᱟᱱᱟ ᱥᱮ, ᱟᱢ ᱱᱤᱛᱚᱜ ᱤᱭᱩᱴᱩᱵᱽ ᱨᱮ ᱡᱟᱦᱟᱸ ᱜᱮ ᱡᱟᱦᱟᱸᱭ ᱦᱚᱲ ᱠᱟᱹᱢᱤ ᱠᱟᱱᱟ ᱯᱮ ᱥᱮ, ᱟᱯᱮ ᱥᱟᱢ ᱤᱭᱩᱴᱩᱵᱽ ᱯᱞᱟᱴᱯᱷᱚᱨᱢ ᱨᱮᱜᱮ ᱠᱟᱹᱢᱤ ᱠᱟᱱᱟ ᱯᱮ, ᱮᱵᱟᱨᱮ ᱤᱧ ᱡᱩᱫᱤᱧ ᱞᱟᱹᱭ ᱟᱯᱮ ᱡᱮ ᱮᱴᱟᱜ ᱯᱞᱟᱴᱯᱷᱚᱨᱢ ᱢᱟᱱᱮ ᱪᱮᱫ ᱪᱮᱫ ᱦᱩᱭ ᱫᱟᱲᱮᱭᱟᱜᱼᱟ ᱥᱮ ᱟᱫᱟᱨ ᱯᱞᱟᱴᱯᱷᱚᱨᱢ ᱵᱚᱞᱛᱮ ᱪᱮᱫ ᱪᱮᱫ ᱦᱩᱭ ᱫᱟᱲᱮᱭᱟᱜᱼᱟ, ᱛᱚ ᱤᱱᱟᱹ ᱠᱚ ᱢᱮᱱ ᱞᱮᱠᱷᱟᱱ ᱡᱮ ᱤᱧ ᱟᱯᱮ ᱞᱟᱹᱭ ᱟᱯᱮ ᱡᱮ ᱚᱱᱟ ᱠᱚ ᱵᱟᱫ ᱛᱮ ᱟᱨᱚ ᱪᱮᱫ ᱯᱞᱟᱴᱯᱷᱚᱨᱢ ᱢᱮᱱᱟᱜᱼᱟ, ᱦᱳᱭ ᱜᱟᱛᱮ ᱠᱚ ᱦᱮᱱᱟᱜᱼᱟ᱾ ᱛᱚ ᱡᱟᱦᱟᱸᱭ ᱡᱟᱦᱟᱸᱭ ᱱᱤᱛᱚᱜ ᱤᱱᱥᱴᱟᱜᱨᱟᱢ, ᱴᱩᱭᱴᱟᱨ ᱵᱚᱞᱚ, ᱯᱷᱮᱥᱵᱩᱠ ᱵᱚᱞᱚ, ᱚᱱᱟ ᱠᱚ ᱟᱹᱣᱨᱤ ᱵᱮᱱᱟᱣ ᱯᱮ ᱥᱮ ᱟᱹᱣᱨᱤ ᱠᱨᱤᱭᱮᱴ ᱟᱯᱮ, ᱛᱟᱦᱚᱞᱮ ᱟᱯᱮ ᱪᱟᱞᱟᱣ ᱠᱟᱛᱮ ᱯᱷᱟᱴᱟᱯᱷᱟᱴ ᱥᱮ ᱠᱨᱤᱭᱮᱴ ᱯᱮ᱾ ᱪᱤᱠᱟᱹ ᱠᱟᱛᱮ ᱠᱨᱤᱭᱮᱴ ᱦᱩᱭᱩᱜᱼᱟ, ᱚᱱᱟ ᱞᱟᱹᱜᱤᱫ ᱟᱹᱰᱤ ᱤᱭᱩᱴᱩᱵᱽ ᱨᱮ ᱟᱹᱰᱤ ᱵᱷᱤᱰᱤᱭᱳ ᱢᱮᱱᱟᱜᱼᱟ, ᱱᱚᱣᱟ ᱠᱷᱚᱱᱟᱜ ᱧᱮᱞ ᱠᱟᱛᱮ ᱯᱮ ᱠᱨᱤᱭᱮᱴ ᱫᱟᱲᱮᱭᱟᱜᱼᱟ ᱯᱮ᱾ ᱵᱟᱠᱷᱟᱱ ᱟᱯᱮ ᱡᱩᱫᱤ ᱵᱟᱯᱮ ᱵᱟᱲᱟᱭᱟ ᱯᱮ ᱥᱮ ᱪᱤᱠᱟᱹ ᱠᱟᱛᱮ ᱠᱨᱤᱭᱮᱴ ᱦᱩᱭᱩᱜᱼᱟ, ᱛᱟᱦᱚᱞᱮ ᱞᱟᱹᱭ ᱟᱯᱮ ᱤᱧ ᱟᱯᱮ ᱪᱤᱠᱟᱹ ᱠᱟᱛᱮ ᱠᱨᱤᱭᱮᱴ ᱦᱩᱭᱩᱜᱼᱟ, ᱵᱟᱝ ᱠᱨᱤᱭᱮᱴ ᱦᱩᱭᱩᱜᱼᱟ, ᱪᱤᱠᱟᱹ ᱠᱟᱛᱮ ᱛᱮᱭᱟᱨ ᱦᱩᱭᱩᱜᱼᱟ, ᱵᱟᱝ ᱛᱮᱭᱟᱨ ᱦᱩᱭᱩᱜᱼᱟ, ᱤᱧ ᱱᱚᱣᱟ ᱞᱟᱹᱜᱤᱫ ᱟᱯᱮ ᱞᱟᱹᱜᱤᱫ ᱵᱷᱤᱰᱤᱭᱳᱧ ᱟᱹᱜᱩᱭᱟ᱾ ᱛᱚ ᱜᱟᱛᱮ ᱠᱚ, ᱱᱤᱛᱚᱜ ᱤᱧ ᱞᱟᱹᱭ ᱟᱯᱮ ᱠᱟᱱᱟ ᱪᱮᱫᱟᱜ ᱱᱚᱰᱮ ᱠᱚᱨᱟᱣ ᱯᱮ ᱥᱮ ᱪᱮᱫᱟᱜ ᱵᱟᱝ᱾ ᱱᱤᱛᱚᱜ ᱧᱮᱞ ᱢᱮ, ᱥᱟᱵ ᱢᱮ ᱟᱢ ᱢᱤᱫᱴᱮᱱ ᱠᱨᱤᱭᱮᱴᱟᱨ ᱦᱩᱭ ᱠᱟᱱᱟᱢ ᱥᱮ ᱢᱤᱫᱴᱮᱱ ᱵᱮᱱᱟᱜ ᱠᱟᱱᱟᱢ, ᱮᱵᱟᱨᱮ ᱠᱨᱤᱭᱮᱴᱟᱨ ᱠᱟᱱᱟᱢ, ᱛᱚ ᱮᱵᱟᱨᱮ ᱥᱟᱵ ᱢᱮ ᱟᱢ ᱥᱩᱫᱷᱩ ᱱᱚᱣᱟ ᱯᱞᱟᱴᱯᱷᱚᱨᱢ ᱜᱮ ᱪᱟᱹᱞᱩᱭᱮᱫᱟᱢ, ᱱᱚᱝᱠᱟ ᱫᱚ ᱵᱟᱝ, ᱟᱨ ᱚᱱᱟ ᱥᱟᱶᱛᱮ ᱡᱩᱫᱤ ᱮᱴᱟᱜ ᱯᱞᱟᱴᱯᱷᱚᱨᱢ ᱦᱚᱸ ᱛᱟᱦᱮᱸ ᱛᱟᱢᱟ, ᱥᱟᱵ ᱢᱮ ᱟᱢᱟᱜ ᱢᱤᱫᱴᱮᱱ ᱤᱭᱩᱴᱩᱵᱽ ᱪᱮᱱᱮᱞ ᱦᱚᱸ ᱡᱩᱫᱤ ᱦᱮᱠᱚᱜ ᱛᱟᱢᱟ ᱥᱮ ᱟᱢᱟᱜ ᱪᱮᱱᱮᱞ ᱦᱚᱸ ᱡᱩᱫᱤ ᱡᱟᱦᱟᱸ ᱪᱤᱠᱟᱹᱜ ᱛᱟᱢᱟ, ᱟᱢ ᱚᱱᱟ ᱠᱚ ᱚᱠᱟᱨᱮᱢ ᱡᱟᱱᱟᱣᱟ, ᱚᱠᱟᱨᱮ ᱡᱟᱱᱟᱣᱟᱢ? ᱢᱟᱱᱮ ᱴᱩᱭᱤᱴ ᱠᱟᱛᱮ ᱵᱟᱝ ᱡᱟᱱᱟᱣ ᱞᱮᱠᱷᱟᱱ ᱟᱢᱟᱜ ᱱᱚᱣᱟ ᱪᱮᱱᱮᱞ ᱦᱚᱸ ᱪᱮᱫ ᱞᱮᱠᱟ ᱠᱟᱛᱮ ᱦᱮᱡ ᱫᱟᱲᱮᱭᱟᱜᱼᱟ? ᱛᱚ ᱵᱩᱡᱽ ᱫᱟᱲᱮᱭᱟᱜ ᱠᱟᱱᱟ, ᱢᱤᱫᱴᱮᱱ ᱪᱮᱱᱮᱞ ᱦᱮᱠ ᱦᱚᱸ ᱡᱩᱫᱤ ᱦᱮᱠᱚᱜ ᱛᱟᱢᱟ, ᱟᱢ ᱡᱩᱫᱤ ᱴᱩᱭᱤᱴᱟᱢ ᱥᱮ ᱵᱩᱡᱽ ᱫᱟᱲᱮᱭᱟᱜ ᱠᱟᱱᱟ ᱛᱤᱱᱟᱹᱜ ᱞᱚᱜᱚᱱ ᱨᱤᱠᱚᱵᱷᱟᱨᱤ ᱨᱮᱱᱟᱜ ᱢᱤᱫᱴᱤᱡ ᱪᱟᱱᱥ ᱛᱟᱦᱮᱱᱟ᱾ ᱛᱚ ᱤᱱᱟᱹ ᱠᱷᱟᱹᱛᱤᱨ ᱛᱮᱧ ᱞᱟᱹᱭ ᱟᱯᱮ ᱠᱟᱱᱟ, ᱥᱩᱫᱷᱩ ᱱᱚᱣᱟ ᱯᱞᱟᱴᱯᱷᱚᱨᱢ ᱨᱮᱜᱮ ᱡᱮ ᱟᱯᱮ ᱠᱚᱨᱟᱣ ᱫᱟᱯᱮ ᱚᱱᱠᱟ ᱫᱚ ᱵᱟᱝ, ᱚᱱᱟ ᱥᱟᱞᱟᱜ ᱤᱧ ᱞᱟᱹᱭ ᱟᱯᱮ ᱠᱟᱱᱟ ᱦᱟᱱᱟ ᱯᱞᱟᱴᱯᱷᱚᱨᱢ ᱠᱷᱚᱱ ᱦᱚᱸ ᱵᱟᱹᱭ ᱵᱟᱹᱭ ᱛᱮ ᱦᱟᱱᱟ ᱪᱮᱱᱮᱞ, ᱦᱟᱱᱟ ᱠᱚᱨᱮ ᱦᱚᱸ ᱚᱱᱠᱟ ᱠᱨᱤᱭᱮᱴ ᱠᱟᱛᱮ ᱦᱟᱱᱟ ᱠᱚᱨᱮ ᱦᱚᱸ ᱯᱤᱠᱪᱟᱨ ᱠᱚ ᱡᱟᱦᱟᱸ ᱜᱮ ᱡᱮᱨᱚᱠᱚᱢ ᱟᱯᱮ ᱱᱤᱭᱩᱡᱽ ᱠᱚ ᱮᱢᱟ ᱯᱮ ᱵᱟᱝ ᱮᱢᱟ ᱯᱮ, ᱱᱚᱣᱟ ᱫᱚ ᱟᱯᱮᱭᱟᱜ ᱯᱟᱨᱥᱚᱱᱟᱞ ᱵᱮᱯᱟᱨ ᱠᱟᱱ ᱛᱟᱯᱮᱭᱟ᱾ ᱛᱚᱵᱮ ᱦᱟᱱᱟ ᱠᱚᱨᱮ ᱦᱚᱸ ᱱᱚᱝᱠᱟ ᱜᱮ ᱟᱯᱰᱮᱴ ᱯᱮ ᱮᱢᱟ ᱯᱮ᱾ ᱛᱚ ᱟᱯᱮ ᱪᱮᱫ ᱞᱮᱠᱟ ᱠᱟᱛᱮ ᱠᱨᱤᱭᱮᱴ ᱦᱩᱭᱩᱜᱼᱟ ᱵᱟᱝ ᱠᱨᱤᱭᱮᱴ ᱦᱩᱭᱩᱜᱼᱟ ᱞᱟᱹᱭ ᱟᱯᱮ, ᱚᱱᱟ ᱥᱚᱢᱵᱚᱱᱫᱷᱮ ᱤᱧ ᱟᱯᱮ ᱞᱟᱹᱜᱤᱫ ᱵᱷᱤᱰᱤᱭᱳ ᱟᱹᱜᱩᱭᱟ᱾ ᱛᱚ ᱜᱟᱛᱮ ᱠᱚ, ᱮᱵᱟᱨᱮ ᱢᱮᱱ ᱠᱟᱛᱷᱟ ᱨᱤᱧ ᱦᱮᱡ ᱞᱮᱱ ᱜᱮ᱾ ᱮᱵᱟᱨᱮ ᱡᱟᱦᱟᱸᱭ ᱠᱚ ᱟᱹᱣᱨᱤ ᱯᱷᱚᱞᱳ ᱱᱟᱯᱮ ᱥᱮ, ᱤᱧᱟᱹᱜ ᱰᱤᱥᱠᱨᱤᱯᱥᱚᱱ ᱵᱚᱠᱥ ᱨᱮ ᱯᱮᱭᱟ ᱨᱮᱱᱟᱜ ᱜᱮ ᱞᱤᱝᱠ ᱢᱮᱱᱟᱜᱼᱟ, ᱤᱱᱥᱴᱟᱜᱨᱟᱢ ᱵᱚᱞᱚ, ᱴᱩᱭᱴᱟᱨ ᱵᱚᱞᱚ, ᱯᱷᱮᱥᱵᱩᱠ ᱨᱮᱱᱟᱜ, ᱯᱷᱮᱥᱵᱩᱠ ᱯᱮᱡᱽ ᱨᱮᱱᱟᱜ ᱦᱚᱸ ᱞᱤᱝᱠ ᱢᱮᱱᱟᱜᱼᱟ, ᱪᱟᱞᱟᱣ ᱠᱟᱛᱮ ᱤᱧ ᱯᱷᱚᱞᱳ ᱯᱮ᱾ ᱮᱠᱷᱚᱱ ᱟᱯᱮ ᱯᱷᱚᱞᱳ ᱜᱮ ᱟᱹᱣᱨᱤ ᱯᱷᱚᱞᱳ ᱱᱟᱯᱮ, ᱤᱧᱟᱹᱜ ᱯᱷᱚᱞᱳᱣᱟᱨᱥ ᱡᱟᱹᱥᱛᱤ ᱠᱚᱢ ᱜᱮᱭᱟ, ᱠᱤᱱᱛᱩ ᱤᱭᱩᱴᱩᱵᱽ ᱨᱮ ᱡᱟᱦᱟᱸ ᱛᱤᱱᱟᱹᱜ ᱜᱮ ᱥᱟᱵᱥᱠᱨᱟᱭᱵᱟᱨ ᱢᱮᱱᱟᱜ ᱠᱚᱣᱟ, ᱚᱱᱟ ᱚᱱᱩᱡᱟᱭᱤ ᱛᱮᱫᱚ ᱦᱟᱸᱰᱮ ᱫᱚ ᱯᱷᱚᱞᱳᱣᱟᱨᱥ ᱠᱚ ᱠᱚᱢ ᱜᱮᱭᱟ ᱠᱚ᱾ ᱛᱚᱵᱮ ᱡᱟᱦᱟᱸ ᱛᱤᱱᱟᱹᱜ ᱜᱮ ᱤᱧᱟᱹᱜ ᱤᱭᱩᱴᱩᱵᱽ ᱨᱮ ᱦᱮᱱᱟᱜ ᱠᱚ ᱛᱤᱧᱟ, ᱢᱟᱱᱮ ᱤᱧ ᱨᱮᱱ ᱯᱷᱮᱱᱥ ᱵᱚᱞᱚ, ᱯᱷᱚᱞᱳᱣᱟᱨᱥ ᱵᱚᱞᱚ, ᱥᱟᱵᱥᱠᱨᱟᱭᱵᱟᱨ ᱵᱚᱞᱚ, ᱮᱵᱟᱨᱮ ᱱᱩᱠᱩ ᱠᱚ ᱡᱩᱫᱤ ᱱᱚᱰᱮ ᱜᱮ ᱡᱮᱨᱚᱠᱚᱢ ᱮᱠᱴᱤᱵᱷ ᱢᱮᱱᱟᱜ ᱠᱚᱣᱟ, ᱱᱚᱰᱮ ᱦᱟᱱᱟ ᱠᱚᱨᱮ ᱦᱚᱸ ᱡᱩᱫᱤ ᱮᱠᱴᱤᱵᱷ ᱛᱟᱦᱮᱱᱟ ᱠᱚ ᱥᱮ, ᱟᱹᱰᱤ ᱱᱟᱯᱟᱭᱚᱜᱼᱟ ᱥᱮ᱾